ᱯᱳᱭᱞᱳ ᱨᱮᱜᱮ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ and thanks a lot ᱡᱮ ᱟᱯᱮ ᱛᱮᱦᱮᱧ ᱦᱚᱸ ᱱᱤᱛ ᱫᱷᱟᱹᱵᱤᱡ ᱦᱚᱸ ᱱᱚᱣᱟ ᱪᱮᱱᱮᱞ ᱯᱮ ᱯᱷᱚᱞᱳᱭᱮᱫᱟ, ᱤᱧ ᱯᱮ ᱯᱷᱚᱞᱳᱧ ᱠᱟᱱᱟ᱾ ᱟᱨ ᱤᱧ ᱥᱟᱶ ᱥᱟᱶ ᱛᱮᱜᱮ ᱤᱧᱟᱹᱜ ᱡᱟᱦᱟᱸ ᱡᱟᱦᱟᱸ ᱯᱟᱲᱦᱟᱣ ᱨᱮᱱᱟᱜ ᱡᱟᱦᱟᱸ ᱪᱮᱯᱴᱟᱨ ᱠᱚ ᱦᱩᱭᱩᱜ ᱠᱟᱱᱟ, ᱡᱚᱛᱚ ᱯᱮ ᱯᱷᱚᱞᱳ ᱤᱫᱤᱭᱮᱫᱟ᱾ ᱮᱱᱰ ᱥᱟᱹᱨᱤ ᱥᱚᱛᱛᱤ ᱵᱟᱰᱟᱭ ᱛᱮ ᱟᱹᱰᱤ ᱜᱮ ᱵᱷᱟᱜᱮ ᱵᱩᱡᱷᱟᱹᱜᱼᱟ ᱡᱮ ᱱᱚᱝᱠᱟ ᱵᱚᱱ ᱯᱟᱲᱦᱟᱣ ᱨᱮᱱᱟᱜ ᱢᱤᱫᱴᱟᱝ ᱤᱪᱪᱷᱟᱹ ᱢᱮᱱᱟᱜ ᱛᱟᱵᱚᱱᱟ, ᱡᱮ ᱥᱟᱱᱛᱟᱲᱤ ᱪᱮᱛᱟᱱ ᱢᱤᱫᱴᱟᱝ ᱜᱷᱟᱢᱚᱸᱰ ᱜᱮ ᱞᱟᱹᱭᱚᱜᱼᱟ, ᱥᱟᱱᱛᱟᱲᱤ ᱪᱮᱛᱟᱱ ᱢᱤᱫᱴᱟᱝ ᱥᱮᱱᱴᱤᱢᱮᱱᱴᱟᱞ ᱵᱷᱮᱞᱩ ᱢᱮᱱᱟᱜᱼᱟ, ᱜᱷᱟᱢᱚᱸᱰ ᱢᱮᱱᱟᱜᱼᱟ, ᱯᱞᱟᱥ ᱥᱮᱬᱟ ᱨᱮᱱᱟᱜ ᱫᱚ ᱢᱤᱫᱴᱟᱝ ᱢᱮᱱᱟᱜ ᱜᱮᱭᱟ᱾ ᱛᱚ ᱛᱮᱦᱮᱧ ᱫᱷᱟᱹᱵᱤᱡ ᱛᱮ ᱢᱤᱫᱴᱮᱱ ᱢᱤᱫᱴᱮᱱ ᱠᱟᱛᱮ ᱡᱟᱦᱟᱸ ᱜᱨᱟᱢᱟᱨ ᱠᱟᱱ ᱛᱟᱵᱚᱱᱟ ᱥᱮ ᱨᱚᱱᱚᱲ ᱠᱟᱱᱟ, ᱨᱚᱱᱚᱲ ᱨᱮᱱᱟᱜ ᱟᱹᱰᱤ ᱜᱟᱱ ᱪᱮᱯᱴᱟᱨ ᱜᱮ ᱠᱚᱵᱷᱟᱨ ᱤᱫᱤ ᱠᱟᱱᱟ᱾ ᱱᱤᱛᱚᱜ ᱫᱚ ᱚᱞᱢᱳᱥᱴ ᱞᱟᱥᱴ ᱥᱮᱫ ᱵᱚᱱ ᱪᱟᱞᱟᱣ ᱤᱫᱤᱜ ᱠᱟᱱᱟ᱾ ᱛᱚ ᱛᱮᱦᱮᱧᱟᱜ ᱡᱟᱦᱟᱸ ᱪᱮᱯᱴᱟᱨ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ, ᱧᱮᱞᱮᱫ ᱜᱮᱭᱟ ᱯᱮ ᱵᱳᱨᱰ ᱨᱮ ᱚᱞ ᱢᱮᱱᱟᱜᱼᱟ, ᱛᱮᱦᱮᱧ ᱫᱚᱵᱚᱱ ᱠᱚᱨᱟᱣᱟ ᱛᱚᱱᱚᱲ᱾ ᱛᱚᱱᱚᱲ ᱢᱮᱱ ᱫᱚ ᱦᱩᱭᱩᱜ ᱠᱟᱱᱟ, ᱛᱚᱱᱚᱲ ᱤᱝᱞᱤᱥ ᱛᱮ ᱣᱟᱨᱰ ᱤᱧ ᱚᱞ ᱟᱠᱟᱫᱼᱟ, ᱛᱚᱱᱚᱲ᱾ ᱛᱚᱱᱚᱲ ᱢᱮᱱ ᱫᱚ ᱦᱩᱭᱩᱜ ᱠᱟᱱᱟ ᱮᱰᱵᱷᱟᱨᱵ᱾ ᱳᱠᱮ, ᱮᱰᱡᱮᱠᱴᱤᱵᱷ ᱵᱚᱱ ᱯᱟᱲᱦᱟᱣ ᱟᱠᱟᱫᱼᱟ, ᱵᱷᱟᱨᱵ ᱵᱚᱱ ᱯᱟᱲᱦᱟᱣ ᱟᱠᱟᱫᱼᱟ, ᱚᱱᱟ ᱠᱚᱫᱚ ᱠᱚᱢᱯᱞᱤᱴ ᱟᱠᱟᱱᱟ᱾ ᱮᱱᱠᱷᱟᱱ ᱜᱮ ᱛᱟᱦᱞᱮ ᱛᱮᱦᱮᱧᱟᱜ ᱱᱚᱣᱟ ᱪᱮᱯᱴᱟᱨ ᱵᱚᱱ ᱯᱟᱲᱦᱟᱣᱟ᱾ ᱟᱨ ᱠᱤᱪᱷᱩ ᱠᱤᱪᱷᱩ ᱵᱳᱭ ᱨᱮ ᱱᱚᱣᱟ ᱨᱮᱱᱟᱜ ᱧᱩᱛᱩᱢ ᱫᱚ ᱟᱨᱦᱚᱸ ᱱᱚᱝᱠᱟ ᱚᱞ ᱢᱮᱱᱟᱜᱼᱟ ᱡᱮ ᱚᱱᱟ ᱫᱚ ᱦᱩᱭᱩᱜ ᱠᱟᱱᱟ ᱠᱟᱡᱽᱱᱩᱢ ᱜᱩᱱᱩᱱ, ᱢᱟᱱᱮ ᱠᱟᱹᱢᱤ ᱨᱮᱱᱟᱜ ᱜᱩᱱ, ᱚᱱᱠᱟ ᱦᱚᱸ ᱚᱞ ᱢᱮᱱᱟᱜᱼᱟ᱾ ᱵᱟᱴ ᱟᱵᱚ ᱫᱚ ᱱᱚᱣᱟ ᱧᱩᱛᱩᱢ ᱛᱮᱵᱚᱱ ᱯᱟᱲᱦᱟᱣ ᱤᱫᱤ ᱞᱮᱜᱮ, ᱴᱷᱤᱠ ᱜᱮᱭᱟ? ᱛᱚᱱᱚᱲ᱾ ᱛᱟᱦᱞᱮ ᱛᱚᱱᱚᱲ ᱫᱚ ᱪᱮᱫ ᱠᱟᱱᱟ? ᱜᱨᱟᱢᱟᱨ ᱞᱮᱝᱜᱩᱭᱮᱡᱽ ᱨᱮᱫᱚ ᱛᱚᱱᱚᱲ ᱢᱮᱱ ᱫᱚ ᱪᱮᱫ ᱠᱟᱱᱟ, ᱴᱷᱤᱠ ᱜᱮᱭᱟ? ᱛᱚᱱᱚᱲ ᱫᱚ ᱦᱩᱭᱩᱜ ᱠᱟᱱᱟ, ᱱᱚᱰᱮ ᱧᱮᱞ ᱯᱮ, ᱵᱞᱩ ᱞᱟᱭᱤᱱ ᱛᱮ ᱠᱤᱪᱷᱩ ᱠᱤᱪᱷᱩ ᱣᱟᱨᱰ ᱤᱧ ᱚᱞ ᱟᱠᱟᱫᱼᱟ, ᱡᱮ ᱯᱳᱭᱞᱳ ᱫᱚ ᱪᱮᱫ ᱠᱟᱱᱟ? ᱠᱟᱱᱣᱟ, ᱜᱩᱱᱩᱱ ᱟᱨ ᱛᱚᱱᱚᱲ᱾ ᱥᱳ ᱛᱮᱦᱮᱧ ᱫᱷᱟᱹᱵᱤᱡ ᱢᱟᱵᱚᱱ ᱵᱩᱡᱷᱟᱹᱣ ᱟᱠᱟᱫ ᱜᱮᱭᱟ ᱡᱮ ᱠᱟᱱᱣᱟ ᱢᱮᱱ ᱫᱚ ᱪᱮᱫ ᱠᱟᱱᱟ? ᱵᱷᱟᱨᱵ, ᱥᱮ ᱚᱠᱟ ᱣᱟᱨᱰ ᱛᱮ, ᱚᱠᱟ ᱟᱹᱲᱟᱹ ᱛᱮ ᱠᱟᱹᱢᱤ ᱨᱮᱱᱟᱜ ᱵᱩᱡᱷᱟᱹᱜ ᱠᱟᱱᱟ, ᱠᱟᱹᱢᱤ ᱵᱩᱡᱷᱟᱹᱜ ᱠᱟᱱᱟ᱾ ᱜᱩᱱ ᱵᱚᱱ ᱵᱩᱡᱷᱟᱹᱣ ᱟᱠᱟᱫᱼᱟ ᱡᱮ ᱜᱩᱱ ᱢᱟᱱᱮ ᱠᱤ, ᱡᱟᱦᱟᱸ ᱛᱮᱫᱚ ᱫᱳᱥ, ᱜᱩᱱ, ᱱᱚᱣᱟ ᱫᱷᱚᱨᱚᱢ ᱡᱟᱦᱟᱸ ᱵᱩᱡᱷᱟᱹᱜ ᱠᱟᱱᱟ, ᱚᱱᱟ ᱫᱚ ᱦᱩᱭᱩᱜ ᱠᱟᱱᱟ ᱜᱩᱱᱩᱱ᱾ ᱪᱮᱫ ᱨᱮᱱᱟᱜ? ᱢᱤᱫᱴᱟᱝ ᱱᱟᱣᱩᱱ ᱨᱮᱱᱟᱜ ᱡᱩᱫᱤ ᱫᱳᱥ ᱜᱩᱱ ᱵᱩᱡᱷᱟᱹᱜᱼᱟ, ᱚᱱᱟ ᱫᱚ ᱦᱩᱭᱩᱜ ᱠᱟᱱᱟ ᱜᱩᱱᱩᱱ᱾ ᱟᱨ ᱚᱱᱟ ᱱᱟᱣᱩᱱ ᱩᱱᱤ ᱫᱚ ᱪᱮᱫ ᱠᱚᱭ ᱠᱟᱹᱢᱤ ᱠᱟᱱᱟ? ᱚᱱᱟ ᱫᱚ ᱦᱩᱭᱩᱜ ᱠᱟᱱᱟ ᱠᱟᱱᱣᱟ᱾ ᱛᱟᱦᱞᱮ ᱱᱚᱣᱟ ᱡᱚᱠᱷᱚᱱ ᱵᱩᱡᱷᱟᱹᱣ ᱮᱱᱟ, ᱛᱟᱦᱞᱮ ᱛᱮᱦᱮᱧᱟᱜ ᱡᱟᱦᱟᱸ ᱡᱤᱱᱤᱥ, ᱚᱱᱟ ᱵᱚ ᱟᱹᱰᱤ ᱠᱞᱤᱭᱟᱨᱞᱤ ᱜᱟᱱᱚᱜᱼᱟ᱾ ᱡᱟᱦᱟᱸ ᱟᱹᱲᱟᱹ ᱛᱮ, ᱜᱨᱟᱢᱟᱨ ᱛᱮᱫᱚ ᱡᱟᱦᱟᱸ ᱟᱹᱲᱟᱹ ᱛᱮ ᱠᱟᱱᱣᱟ ᱨᱮᱱᱟᱜ ᱜᱩᱱᱩᱱ ᱨᱮᱱᱟᱜ ᱜᱩᱱ ᱵᱩᱡᱷᱟᱹᱜᱼᱟ, ᱚᱱᱟ ᱠᱤᱱᱟᱜ ᱜᱩᱱ ᱵᱩᱡᱷᱟᱹᱜᱼᱟ, ᱢᱟᱱᱮ ᱠᱟᱱᱣᱟ ᱨᱮᱱᱟᱜ ᱦᱚᱸ ᱜᱩᱱ ᱛᱟᱦᱮᱱᱟ, ᱜᱩᱱ ᱨᱮᱱᱟᱜ ᱦᱚᱸ ᱜᱩᱱ ᱛᱟᱦᱮᱱᱟ, ᱜᱩᱱᱩᱱ ᱨᱮᱱᱟᱜ ᱦᱚᱸ ᱜᱩᱱ ᱛᱟᱦᱮᱱᱟ, ᱚᱱᱟ ᱠᱚ ᱡᱩᱫᱤ ᱵᱩᱡᱷᱟᱹᱜᱼᱟ, ᱚᱱᱟ ᱣᱟᱨᱰ ᱜᱮ ᱦᱩᱭᱩᱜ ᱠᱟᱱᱟ ᱛᱚᱱᱚᱲ᱾ ᱵᱷᱟᱜᱮ ᱞᱮᱠᱟᱛᱮ, ᱫᱟᱹᱭᱠᱟᱹ ᱞᱮᱠᱟᱛᱮ ᱵᱚᱱ ᱵᱩᱡᱷᱟᱹᱣ ᱞᱮᱜᱮ, ᱯᱷᱚᱨ ᱮᱠᱡᱟᱢᱯᱚᱞ, ᱡᱮ ᱫᱟ ᱢᱮᱱ ᱤᱡ, ᱱᱚᱰᱮ ᱫᱚ ᱦᱩᱭ ᱠᱟᱱᱟ, ᱦᱮᱸ, ᱦᱮᱸ, ᱱᱚᱣᱟ ᱫᱚ ᱜᱩᱱ, ᱫᱳᱥ, ᱫᱷᱚᱨᱚᱢ, ᱱᱚᱣᱟ ᱠᱚ ᱦᱩᱭᱩᱜ ᱠᱟᱱᱟ᱾ ᱦᱚᱸᱜᱼᱚ ᱱᱚᱰᱮ ᱚᱞ ᱦᱩᱭᱩᱜ ᱠᱟᱱᱟ ᱵᱷᱟᱨᱵ, ᱮᱰᱡᱮᱠᱴᱤᱵᱷ, ᱮᱰᱵᱷᱟᱨᱵ᱾ ᱱᱚᱣᱟ ᱠᱚᱨᱮᱱᱟᱜ ᱦᱚᱸ ᱜᱩᱱ, ᱫᱳᱥ, ᱫᱷᱚᱨᱚᱢ, ᱪᱩᱨᱤᱛ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱟᱵᱚᱣᱟᱜ ᱮᱰᱵᱷᱟᱨᱵ᱾ ᱮᱠᱡᱟᱢᱯᱮᱞ ᱞᱮᱠᱷᱟᱱ ᱜᱮ ᱠᱞᱤᱭᱟᱨᱚᱜᱼᱟ ᱪᱮᱫ ᱡᱤᱱᱤᱥ ᱢᱮᱱ ᱥᱟᱱᱟᱧ ᱠᱟᱱᱟ᱾ ᱦᱚᱸᱜᱼᱚ ᱱᱚᱰᱮ ᱤᱝᱞᱤᱥ ᱛᱮ ᱯᱳᱭᱞᱳᱧ ᱞᱟᱹᱭ ᱞᱮᱜᱮ ᱡᱮ Ramu is walking slowly᱾ ᱛᱟᱦᱞᱮ ᱱᱟᱣᱩᱱ ᱫᱚ ᱚᱠᱟᱴᱟᱜ? ᱪᱚᱞᱚ ᱞᱮᱴᱥ ᱵᱚᱱ ᱟᱭᱰᱮᱱᱴᱤᱯᱷᱟᱭ ᱚᱠᱟᱴᱟᱜ ᱦᱩᱭᱩᱜ ᱠᱟᱱᱟ ᱱᱟᱣᱩᱱ᱾ ᱨᱟᱢᱩ ᱧᱩᱛᱩᱢ ᱠᱟᱱᱟ, ᱰᱮᱯᱷᱤᱱᱮᱴᱞᱤ ᱱᱩᱭ ᱫᱚ ᱛᱟᱦᱞᱮ ᱦᱩᱭᱱᱟᱭ ᱱᱟᱣᱩᱱ᱾ ᱛᱟᱦᱞᱮ ᱱᱟᱣᱩᱱ ᱢᱤᱫᱴᱟᱝ ᱠᱟᱹᱢᱤ ᱜᱮᱭᱟᱭ, ᱠᱟᱹᱢᱤ ᱫᱚ ᱛᱟᱦᱮᱱ ᱜᱮᱭᱟ ᱢᱤᱫᱴᱟᱝ ᱥᱮᱱᱴᱮᱱᱥ ᱨᱮ, ᱢᱤᱫᱴᱟᱝ ᱟᱹᱭᱟᱹᱛ ᱨᱮᱫᱚ ᱠᱟᱹᱢᱤ ᱨᱮᱱᱟᱜ ᱵᱷᱟᱵᱽᱱᱟ ᱛᱟᱦᱮᱱ ᱜᱮᱭᱟ᱾ ᱛᱟᱦᱞᱮ ᱪᱚᱞᱚ ᱵᱚᱱ ᱧᱮᱞ ᱞᱮᱜᱮ ᱡᱮ ᱨᱟᱢᱩ ᱫᱚ ᱪᱮᱫ ᱮ ᱪᱤᱠᱟᱹᱭᱮᱫᱟ᱾ Ramu is walking, ᱛᱟᱲᱟᱢ ᱮᱫᱟᱭ, ᱣᱟᱠᱤᱝ, ᱛᱟᱲᱟᱢ ᱮᱫᱟᱭ᱾ ᱛᱟᱦᱞᱮ ᱨᱟᱢᱩᱣᱟᱜ ᱠᱟᱹᱢᱤ ᱫᱚ ᱪᱮᱫ ᱠᱟᱱᱟ? ᱛᱟᱲᱟᱢ ᱦᱩᱭᱩᱜ ᱠᱟᱱᱟ ᱠᱟᱹᱢᱤ᱾ ᱱᱤᱛᱚᱜ ᱫᱚ ᱧᱮᱞ ᱯᱮ, ᱟᱨᱚ ᱢᱤᱫᱴᱟᱝ ᱮᱠᱥᱴᱨᱟ ᱣᱟᱨᱰ ᱢᱮᱱᱟᱜᱼᱟ, ᱥᱞᱳᱞᱤ᱾ ᱥᱞᱳᱞᱤ ᱫᱚ ᱪᱮᱫ? ᱢᱟᱱᱮ ᱵᱟᱹᱭ ᱵᱟᱹᱭ ᱛᱮ᱾ ᱛᱟᱦᱞᱮ ᱨᱟᱢᱩ ᱵᱟᱹᱭ ᱵᱟᱹᱭ ᱛᱮ ᱪᱮᱫ ᱮ ᱪᱤᱠᱟᱹᱭᱮᱫᱟ? ᱨᱟᱢᱩ ᱫᱚ ᱵᱟᱹᱭ ᱵᱟᱹᱭ ᱛᱮ ᱣᱟᱠᱤᱝ ᱨᱮᱱᱟᱜ ᱮ ᱠᱟᱹᱢᱤ ᱠᱟᱱᱟ, ᱦᱮᱸ ᱥᱮ? ᱛᱟᱦᱞᱮ ᱣᱟᱠᱤᱝ ᱫᱚ ᱪᱮᱫ ᱞᱮᱠᱟ ᱠᱟᱛᱮ ᱣᱟᱠᱤᱝ ᱦᱩᱭᱩᱜ ᱠᱟᱱᱟ? ᱥᱞᱳᱞᱤ ᱣᱟᱠᱤᱝ ᱦᱩᱭᱩᱜ ᱠᱟᱱᱟ᱾ ᱞᱚᱜᱚᱱ ᱞᱚᱜᱚᱱ ᱛᱟᱲᱟᱢ ᱢᱮ, ᱵᱟᱹᱭ ᱵᱟᱹᱭ ᱛᱮ ᱛᱟᱲᱟᱢ ᱢᱮ, ᱟᱹᱰᱤ ᱠᱤᱪᱷᱩ ᱦᱩᱭ ᱫᱟᱲᱮᱭᱟᱜᱼᱟ᱾ ᱛᱟᱦᱞᱮ ᱱᱚᱰᱮᱱᱟᱜ ᱣᱟᱠᱤᱝ ᱨᱮᱱᱟᱜ ᱜᱩᱱ ᱫᱚ ᱪᱮᱫ ᱢᱮᱱᱫᱟ? ᱣᱟᱠᱤᱝ ᱨᱮᱱᱟᱜ ᱜᱩᱱ ᱫᱚ ᱦᱩᱭᱩᱜ ᱠᱟᱱᱟ ᱥᱞᱳᱞᱤ᱾ ᱛᱟᱦᱞᱮ ᱱᱚᱣᱟ ᱥᱞᱳᱞᱤ ᱫᱚ ᱛᱟᱦᱞᱮ ᱮᱱᱠᱷᱟᱱ ᱫᱚ ᱪᱮᱫ ᱦᱩᱭᱱᱟ? ᱱᱚᱣᱟ ᱠᱟᱱᱣᱟ ᱨᱮᱱᱟᱜ ᱜᱩᱱᱮ ᱢᱮᱱᱫᱟ, ᱠᱟᱱᱣᱟ ᱤᱫᱤ ᱠᱟᱛᱮ ᱢᱮᱱᱫᱟ, ᱠᱟᱱᱣᱟ ᱤᱫᱤ ᱠᱟᱛᱮ ᱟᱨ ᱠᱟᱹᱴᱤᱡ ᱵᱤᱥᱛᱟᱨ ᱛᱮ ᱢᱮᱱᱫᱟ ᱡᱮ ᱚᱱᱟ ᱠᱟᱱᱣᱟ ᱫᱚ ᱪᱮᱫ ᱞᱮᱠᱟ ᱦᱩᱭᱩᱜ ᱠᱟᱱᱟ, ᱨᱟᱭᱤᱴ? ᱛᱟᱦᱞᱮ ᱚᱱᱟ ᱠᱟᱱᱣᱟ ᱨᱮᱱᱟᱜ ᱜᱩᱱ ᱫᱚ ᱡᱮᱦᱮᱛᱩ ᱢᱮᱱᱫᱟᱭ, ᱮᱱᱠᱷᱟᱱ ᱱᱚᱣᱟ ᱣᱟᱨᱰ ᱫᱚ ᱛᱟᱦᱞᱮ ᱪᱮᱫ ᱦᱩᱭᱱᱟ? ᱛᱚᱱᱚᱲ᱾ ᱭᱮᱥ, ᱱᱚᱣᱟ ᱣᱟᱨᱰ ᱜᱮ ᱦᱩᱭᱩᱜ ᱠᱟᱱᱟ ᱛᱚᱱᱚᱲ᱾ ᱟᱨ ᱢᱤᱫᱴᱟᱝ ᱵᱚᱱ ᱧᱮᱞ ᱞᱮᱜᱮ, I kept this book here. ᱛᱟᱦᱞᱮ ᱟᱭ ᱫᱚ ᱪᱤᱞᱤ ᱠᱟᱱᱟᱭ? ᱢᱤᱫᱴᱟᱝ ᱯᱨᱚᱱᱟᱣᱩᱱ ᱠᱟᱱᱟᱭ, ᱢᱤᱫᱴᱟᱝ ᱩᱧᱩᱢ ᱠᱟᱱᱟ᱾ ᱩᱧᱩᱢ ᱪᱮᱫ ᱪᱤᱠᱟᱹ ᱠᱟᱜᱼᱟᱭ? ᱢᱤᱫᱴᱟᱝ ᱵᱳᱭ ᱫᱚᱦᱚ ᱠᱟᱜᱼᱟᱭ, ᱠᱤᱛᱟᱹᱵᱮ ᱫᱚᱦᱚ ᱠᱟᱜᱼᱟ, ᱯᱚᱛᱚᱵᱮ ᱫᱚᱦᱚ ᱠᱟᱜᱼᱟ, ᱡᱟᱦᱟᱸ ᱜᱮᱢ ᱢᱮᱱᱟ᱾ ᱛᱟᱦᱞᱮ ᱠᱤᱛᱟᱹᱵ ᱱᱚᱣᱟ ᱦᱚᱸ ᱢᱤᱫᱴᱟᱝ ᱱᱟᱣᱩᱱ ᱠᱟᱱᱟ, ᱠᱚᱞᱚᱢ ᱦᱚᱸ ᱱᱟᱣᱩᱱ ᱠᱟᱱᱟ, ᱯᱚᱛᱚᱵ ᱱᱟᱣᱩᱱ ᱠᱟᱱᱟ, ᱠᱚᱯᱤ, ᱟᱹᱰᱤ ᱠᱤᱪᱷᱩ ᱦᱩᱭ ᱫᱟᱲᱮ ᱠᱚᱜᱼᱟ᱾ ᱛᱚ ᱱᱚᱰᱮ ᱫᱚ ᱪᱮᱫ ᱚᱞ ᱢᱮᱱᱟᱜᱼᱟ? ᱯᱚᱛᱚᱵ, ᱚᱱᱟ ᱦᱚᱸ ᱱᱟᱣᱩᱱ ᱠᱟᱱᱟ᱾ ᱱᱚᱣᱟ ᱱᱟᱣᱩᱱ ᱪᱤᱠᱟᱹ ᱠᱟᱜᱼᱟᱭ? ᱢᱟᱱᱮ ᱱᱚᱰᱮ ᱫᱚ ᱚᱵᱡᱮᱠᱴ ᱠᱟᱱᱟ, ᱱᱚᱰᱮ ᱫᱚ ᱥᱟᱵᱡᱮᱠᱴ, ᱱᱚᱰᱮ ᱫᱚ ᱚᱵᱡᱮᱠᱴ, ᱴᱷᱤᱠ ᱜᱮᱭᱟ? ᱛᱟᱦᱞᱮ ᱱᱚᱣᱟ ᱚᱵᱡᱮᱠᱴ ᱪᱤᱠᱟᱹ ᱠᱟᱜᱼᱟᱭ? ᱠᱮᱯᱴ, ᱫᱚᱦᱚ ᱞᱮᱫ ᱛᱟᱦᱮᱱᱟᱭ᱾ ᱫᱚᱦᱚ ᱫᱚ ᱪᱮᱫ? ᱢᱤᱫᱴᱟᱝ ᱠᱟᱹᱢᱤ᱾ ᱩᱱᱤ ᱫᱚ ᱨᱟᱠᱟᱵᱟᱭ, ᱫᱚᱦᱚᱭᱟᱭ, ᱯᱟᱲᱦᱟᱜᱼᱟᱭ, ᱟᱹᱰᱤ ᱠᱤᱪᱷᱩ ᱦᱩᱭ ᱫᱟᱲᱮ ᱠᱚᱜᱼᱟ᱾ ᱛᱚ ᱱᱚᱰᱮ ᱚᱠᱟᱴᱟᱜ ᱠᱟᱹᱢᱤ ᱦᱩᱭ ᱠᱟᱱᱟ? ᱠᱟᱹᱢᱤ ᱫᱚ ᱦᱩᱭᱩᱜ ᱠᱟᱱᱟ ᱱᱚᱣᱟ ᱠᱟᱱᱣᱟ, ᱱᱚᱣᱟ ᱠᱟᱱᱣᱟ ᱫᱚ ᱦᱩᱭᱩᱜ ᱠᱟᱱᱟ ᱦᱚᱸᱜᱼᱚ ᱱᱚᱰᱮ ᱠᱮᱯᱴ᱾ ᱵᱟᱴ ᱮᱠᱥᱴᱨᱟ ᱣᱟᱨᱰ ᱧᱮᱞ ᱯᱮ, ᱮᱠᱥᱴᱨᱟ ᱣᱟᱨᱰ ᱫᱚ ᱢᱟᱱᱮ ᱠᱮᱯᱴ ᱫᱚ ᱚᱠᱟᱨᱮ ᱠᱮᱯᱴ ᱠᱟᱜᱼᱟᱭ, ᱚᱠᱟᱨᱮ ᱫᱚᱦᱚ ᱠᱟᱜᱼᱟᱭ, ᱴᱷᱤᱠ ᱜᱮᱭᱟ? ᱚᱠᱟᱨᱮ? ᱦᱚᱸᱜᱼᱚᱭ ᱦᱮᱭᱟᱨ, ᱢᱤᱫᱴᱟᱝ ᱡᱟᱭᱜᱟ ᱚᱞ ᱢᱮᱱᱟᱜᱼᱟ, ᱢᱤᱫᱴᱮᱱ ᱴᱷᱟᱶ᱾ Book here, I here, kept here᱾ ᱛᱟᱦᱞᱮ ᱱᱚᱣᱟ ᱦᱮᱭᱟᱨ ᱫᱚ ᱮᱠᱪᱩᱭᱮᱞᱤ ᱦᱩᱭᱩᱜ ᱠᱟᱱᱟ ᱠᱮᱯᱴ ᱥᱟᱶᱛᱮ ᱵᱮᱵᱚᱦᱟᱨᱚᱜ ᱠᱟᱱᱟ᱾ ᱠᱮᱯᱴ ᱦᱮᱭᱟᱨ, ᱱᱚᱰᱮᱧ ᱫᱚᱦᱚ ᱟᱠᱟᱫᱼᱟ᱾ ᱦᱮᱭᱟᱨ ᱫᱮᱭᱟᱨ ᱟᱹᱰᱤ ᱠᱤᱪᱷᱩ ᱦᱩᱭ ᱠᱚᱜᱼᱟ, ᱱᱚᱣᱟ ᱠᱮᱯᱴ ᱫᱚ ᱠᱟᱹᱢᱤ ᱦᱩᱭ ᱠᱟᱱᱟ ᱦᱮᱭᱟᱨ᱾ ᱮᱱᱠᱷᱟᱱ ᱱᱚᱣᱟ ᱠᱮᱯᱴ ᱨᱮᱱᱟᱜ ᱜᱩᱱ ᱫᱳᱥᱮ ᱢᱮᱱ ᱠᱮᱜᱼᱟ, ᱮᱱᱠᱷᱟᱱ ᱱᱚᱣᱟ ᱦᱮᱭᱟᱨ ᱫᱚ ᱦᱩᱭᱱᱟ ᱡᱮ ᱠᱟᱱᱣᱟ ᱨᱮᱱᱟᱜ ᱜᱩᱱ ᱫᱳᱥ ᱢᱮᱱ ᱠᱮᱜᱼᱟ, ᱤᱱᱟᱹᱠᱷᱟᱱ ᱱᱚᱣᱟ ᱜᱮ ᱦᱩᱭᱩᱜ ᱠᱟᱱᱟ ᱮᱰᱵᱷᱟᱨᱵ ᱥᱮ ᱛᱚᱱᱚᱲ᱾ ᱟᱨ ᱡᱩᱫᱤ ᱜᱩᱱᱟᱹᱱ ᱠᱟᱛᱷᱟᱧ ᱢᱮᱱᱟ, ᱪᱚᱞᱚ ᱱᱚᱰᱮ ᱟᱨᱦᱚᱸ ᱢᱮᱱᱟᱜᱼᱟ ᱥᱟᱱᱛᱟᱲᱤ ᱡᱟᱦᱟᱸ ᱥᱮᱱᱴᱮᱱᱥ ᱠᱚ ᱢᱮᱱᱟᱜᱼᱟ, ᱚᱱᱟ ᱨᱮᱵᱚᱱ ᱵᱩᱡᱷᱟᱹᱣᱟ ᱡᱮ ᱟᱨᱦᱚᱸ ᱪᱮᱫ ᱞᱮᱠᱟ ᱠᱟᱛᱮ ᱡᱮ ᱜᱩᱱᱟᱹᱱ ᱨᱮᱱᱟᱜ ᱫᱚ ᱪᱮᱫ ᱞᱮᱠᱟ ᱠᱟᱛᱮ ᱜᱩᱱᱮ ᱞᱟᱹᱭᱟ᱾ ᱠᱟᱱᱣᱟ ᱨᱮᱱᱟᱜ ᱢᱟ ᱢᱚᱴᱟᱢᱩᱴᱤ ᱵᱚᱱ ᱵᱩᱡᱷᱟᱹᱣ ᱠᱟᱜᱼᱟ, ᱜᱩᱱᱟᱹᱱ ᱨᱮᱱᱟᱜ ᱪᱮᱫ ᱞᱮᱠᱟᱭ ᱞᱟᱹᱭᱟ, ᱮᱰᱵᱷᱟᱨᱵ ᱨᱮᱱᱟᱜ ᱦᱚᱸ ᱪᱮᱫ ᱞᱮᱠᱟᱭ ᱞᱟᱹᱭᱟ, ᱢᱟᱱᱮ ᱟᱨ ᱢᱤᱫᱴᱟᱝ ᱮᱰᱵᱷᱟᱨᱵ ᱨᱮᱱᱟᱜ ᱜᱩᱱ ᱫᱳᱥ ᱪᱮᱫ ᱞᱮᱠᱟᱭ ᱞᱟᱹᱭᱟ, ᱚᱱᱟ ᱜᱮᱵᱚᱱ ᱵᱩᱡᱷᱟᱹᱣ ᱞᱮᱜᱮ᱾ ᱫᱟᱹᱭᱠᱟᱹ ᱞᱮᱠᱟᱛᱮ, ᱛᱮᱦᱮᱧ ᱠᱳᱞᱠᱟᱛᱟ ᱪᱟᱞᱟᱜ ᱢᱮ᱾ ᱴᱷᱤᱠ ᱜᱮᱭᱟ, ᱠᱳᱞᱠᱟᱛᱟ ᱫᱚ ᱪᱮᱫ ᱠᱟᱱᱟ? ᱰᱮᱯᱷᱤᱱᱮᱴᱞᱤ ᱢᱤᱫᱴᱟᱝ ᱧᱩᱱᱩᱢ ᱠᱟᱱᱟ, ᱱᱟᱣᱩᱱ ᱠᱟᱱᱟ, ᱢᱤᱫᱴᱟᱝ ᱡᱟᱭᱜᱟ ᱨᱮᱱᱟᱜ ᱧᱩᱱᱩᱢ ᱠᱟᱱᱟ᱾ ᱛᱟᱦᱞᱮ ᱠᱳᱞᱠᱟᱛᱟ, ᱠᱳᱞᱠᱟᱛᱟ ᱫᱚ ᱪᱮᱫ ᱠᱚ ᱢᱮᱱᱫᱟ? ᱠᱳᱞᱠᱟᱛᱟ ᱫᱚ ᱦᱩᱭᱩᱜ ᱠᱟᱱᱟ ᱪᱟᱞᱟᱜ ᱢᱮ, ᱜᱳᱭᱤᱝ, ᱪᱟᱞᱟᱜ ᱢᱮ᱾ ᱴᱷᱤᱠ ᱜᱮᱭᱟ, ᱢᱤᱫᱴᱟᱝ ᱠᱟᱹᱢᱤ ᱦᱩᱭᱩᱜ ᱠᱟᱱᱟ ᱡᱮ ᱪᱟᱞᱟᱜ ᱢᱮ᱾ ᱛᱟᱦᱞᱮ ᱱᱚᱣᱟ ᱪᱟᱞᱟᱜ ᱫᱚ ᱛᱤᱥ ᱠᱚ ᱢᱮᱱᱫᱟ? ᱪᱟᱞᱟᱜ ᱫᱚ ᱢᱤᱫᱴᱟᱝ, ᱚᱱᱟ ᱨᱮᱱᱟᱜ ᱪᱮᱫ ᱮ ᱢᱮᱱᱫᱟ ᱡᱮ ᱪᱟᱞᱟᱜ ᱢᱮ, ᱠᱳᱞᱠᱟᱛᱟ ᱫᱚ ᱪᱟᱞᱟᱜ ᱢᱮ, ᱵᱟᱴ ᱛᱮᱦᱮᱧ ᱪᱟᱞᱟᱜ ᱢᱮ᱾ ᱛᱟᱦᱞᱮ ᱱᱚᱣᱟ ᱫᱚ, ᱱᱚᱣᱟ ᱪᱟᱞᱟᱜ ᱨᱮᱱᱟᱜ ᱤᱫᱤ ᱠᱟᱛᱮ ᱟᱨᱦᱚᱸ ᱚᱱᱟ ᱨᱮᱱᱟᱜ ᱠᱟᱛᱷᱟᱭ ᱞᱟᱹᱭᱫᱟ ᱡᱮ ᱛᱮᱦᱮᱧ ᱜᱮ ᱪᱟᱞᱟᱜ ᱢᱮ, ᱛᱮᱦᱮᱧ᱾ ᱮᱱᱠᱷᱟᱱ ᱱᱚᱣᱟ ᱛᱮᱦᱮᱧ ᱫᱚ ᱪᱮᱫ ᱦᱩᱭᱱᱟ? ᱱᱚᱣᱟ ᱪᱟᱞᱟᱜ, ᱱᱚᱣᱟ ᱠᱟᱱᱣᱟ ᱨᱮᱱᱟᱜ ᱜᱩᱱᱮ ᱢᱮᱱᱫᱟ᱾ ᱛᱟᱦᱞᱮ ᱱᱚᱣᱟ ᱫᱚ ᱦᱩᱭᱱᱟ ᱮᱰᱵᱷᱟᱨᱵ᱾ ᱟᱨ ᱢᱤᱫᱴᱟᱝ ᱵᱚᱱ ᱧᱮᱞ ᱞᱮᱜᱮ ᱡᱮ ᱨᱟᱢᱩ ᱫᱚ ᱮᱥᱠᱟᱨ ᱜᱮᱭ ᱦᱮᱡ ᱟᱠᱟᱱᱟ᱾ ᱴᱷᱤᱠ ᱜᱮᱭᱟ, ᱨᱟᱢᱩ ᱢᱤᱫᱴᱟᱝ ᱧᱩᱛᱩᱢ ᱠᱟᱱᱟ, ᱦᱚᱸ ᱱᱚᱰᱮ ᱨᱟᱢᱩ, ᱨᱟᱢᱩ ᱫᱚᱭ ᱦᱮᱡ ᱟᱠᱟᱱᱟ᱾ ᱦᱮᱡ ᱫᱚ ᱦᱩᱭᱩᱜ ᱠᱟᱱ ᱛᱟᱭᱟ ᱠᱟᱹᱢᱤ, ᱦᱮᱸ, ᱠᱟᱹᱢᱤ᱾ ᱦᱮᱡ ᱟᱠᱟᱱᱟᱭ᱾ ᱛᱚ ᱪᱮᱫ ᱞᱮᱠᱟᱭ ᱦᱮᱡ ᱟᱠᱟᱱᱟᱭ? ᱩᱱᱤ ᱫᱚ ᱮᱥᱠᱟᱨ ᱜᱮ ᱦᱮᱡ ᱟᱠᱟᱱᱟᱭ, ᱮᱠᱞᱟ ᱜᱮᱭ ᱦᱮᱡ ᱟᱠᱟᱱᱟᱭ᱾ ᱛᱟᱦᱞᱮ ᱚᱱᱟ ᱫᱚ ᱦᱩᱭᱩᱜ ᱠᱟᱱᱟ ᱢᱮᱱᱟᱨ, ᱪᱮᱫ ᱞᱮᱠᱟᱭ ᱦᱮᱡ ᱟᱠᱟᱱᱟ? ᱞᱚᱜᱚᱱᱮ ᱦᱮᱡ ᱟᱠᱟᱱᱟ, ᱛᱤᱦᱤᱧᱮ ᱦᱮᱡ ᱟᱠᱟᱱᱟ, ᱪᱮᱫ ᱞᱮᱠᱟᱭ ᱦᱮᱡ ᱟᱠᱟᱱᱟ? ᱚᱸᱰᱮ ᱫᱚ ᱚᱠᱟᱴᱟᱜ ᱠᱮᱴᱟᱜᱚᱨᱤ ᱚᱞ ᱢᱮᱱᱟᱜᱼᱟ ᱡᱮ ᱮᱥᱠᱟᱨ ᱜᱮᱭ ᱦᱮᱡ ᱟᱠᱟᱱᱟ, ᱪᱮᱫ ᱞᱮᱠᱟ ᱠᱟᱛᱮ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱮᱥᱠᱟᱨ ᱜᱮ᱾ ᱛᱟᱦᱞᱮ ᱚᱱᱟ ᱦᱮᱡ ᱨᱮᱱᱟᱜ ᱜᱩᱱᱮ ᱢᱮᱱᱫᱟ, ᱦᱚᱸᱜᱼᱚ ᱱᱚᱣᱟ ᱣᱟᱨᱰ ᱛᱮ ᱵᱩᱡᱷᱟᱹᱜ ᱠᱟᱱᱟ ᱚᱱᱟ ᱫᱚ ᱦᱮᱡ ᱟᱠᱟᱱᱟ᱾ ᱮᱱᱰ ᱞᱟᱥᱴ ᱚᱯᱷ ᱚᱞ, ᱱᱚᱣᱟ ᱫᱚ ᱜᱩᱱᱟᱹᱱ ᱥᱟᱶᱛᱮᱧ ᱢᱮᱱ ᱞᱮᱜᱮ ᱪᱮᱫ ᱞᱮᱠᱟ ᱠᱟᱱᱟ, ᱡᱮ ᱵᱟᱦᱟ ᱫᱚ ᱟᱹᱰᱤ ᱪᱮᱦᱨᱟᱜᱼᱟ᱾ ᱴᱷᱤᱠ ᱜᱮᱭᱟ, ᱵᱟᱦᱟ ᱫᱚ ᱟᱹᱰᱤ ᱪᱮᱦᱨᱟᱦᱟ, ᱪᱮᱦᱨᱟᱦᱟ᱾ ᱛᱚ ᱵᱟᱦᱟ ᱫᱚ ᱪᱮᱫ ᱠᱟᱱᱟ? ᱢᱤᱫᱴᱟᱝ ᱱᱟᱣᱩᱱ ᱠᱟᱱᱟ᱾ ᱱᱟᱣᱩᱱ ᱫᱚ ᱰᱤᱥᱠᱨᱤᱯᱥᱚᱱ ᱪᱮᱫ ᱢᱮᱱᱟᱜᱼᱟ? ᱚᱱᱟ ᱫᱚ ᱪᱮᱦᱨᱟ, ᱵᱟᱦᱟ ᱫᱚ ᱪᱮᱦᱨᱟ᱾ ᱛᱤᱱᱟᱹᱜ ᱪᱮᱦᱨᱟ, ᱚᱱᱟ ᱪᱮᱦᱨᱟ ᱱᱤᱭᱮ ᱦᱚᱸ ᱚᱱᱟ ᱨᱮᱱᱟᱜ ᱦᱚᱸ ᱟᱨᱦᱚᱸ ᱢᱤᱫᱴᱟᱝ ᱜᱩᱱ ᱚᱞ ᱠᱟᱜᱼᱟ ᱡᱮ ᱟᱹᱰᱤ ᱪᱮᱦᱨᱟᱦᱟ᱾ ᱮᱱᱠᱷᱟᱱ ᱱᱚᱰᱮ ᱫᱚ ᱚᱠᱟᱴᱟᱜ ᱫᱚ ᱦᱩᱭᱱᱟ ᱛᱚᱱᱚᱲ? ᱱᱚᱣᱟ ᱫᱚ ᱦᱩᱭᱱᱟ ᱜᱩᱱᱚᱱ ᱪᱮᱦᱨᱟ, ᱟᱨ ᱟᱹᱰᱤ ᱫᱚ ᱦᱩᱭᱱᱟ ᱮᱰᱡᱮᱠᱴᱤᱵᱷ, ᱥᱚᱨᱤ, ᱮᱰᱵᱷᱟᱨᱵ᱾ ᱱᱚᱣᱟ ᱫᱚ ᱦᱩᱭᱱᱟ ᱮᱰᱡᱮᱠᱴᱤᱵᱷ ᱟᱨ ᱟᱹᱰᱤ ᱫᱚ ᱦᱩᱭᱱᱟ ᱮᱰᱵᱷᱟᱨᱵ᱾ I think ᱱᱚᱰᱮ ᱫᱚᱯᱮ ᱵᱩᱡᱷᱟᱹᱣ ᱠᱟᱜᱼᱟ ᱡᱮ ᱠᱟᱱᱣᱟ ᱜᱩᱱ, ᱜᱩᱱᱚᱱ ᱥᱮ ᱟᱨ ᱢᱤᱫᱴᱟᱝ ᱛᱚᱱᱚᱲ ᱨᱮᱱᱟᱜ ᱡᱟᱦᱟᱸ ᱟᱹᱲᱟᱹ ᱛᱮ ᱜᱩᱱ, ᱫᱳᱥ, ᱫᱷᱚᱨᱚᱢ, ᱪᱚᱨᱤᱛᱨᱚ ᱠᱚ ᱵᱩᱡᱷᱟᱹᱜᱼᱟ, ᱚᱱᱟ ᱟᱹᱲᱟᱹ ᱜᱮ ᱮᱰᱵᱷᱟᱨᱵ ᱵᱚ ᱢᱮᱱᱫᱟ᱾ ᱣᱟᱨᱰᱥ ᱫᱚ ᱟᱹᱰᱤ ᱜᱟᱱ ᱢᱮᱱᱟᱜᱼᱟ ᱟᱨ ᱱᱚᱣᱟ ᱣᱟᱨᱰᱥ ᱠᱚᱦᱚᱸ ᱰᱤᱯᱷᱟᱨᱮᱱᱴ ᱰᱤᱯᱷᱟᱨᱮᱱᱴ ᱠᱮᱴᱟᱜᱚᱨᱤ ᱨᱮ ᱚᱞ ᱫᱟᱲᱮᱭᱟᱜᱼᱟ ᱵᱚᱱ᱾ ᱪᱮᱫ ᱞᱮᱠᱟ? ᱡᱮ ᱚᱱᱟ ᱫᱚ ᱦᱩᱭᱩᱜ ᱠᱟᱱᱟ adverb of place, adverb of time, adverb of manner, adverb of frequency, indefinite adverb, ᱚᱱᱠᱟ ᱠᱟᱛᱮ ᱟᱹᱰᱤ ᱜᱟᱱ ᱮᱰᱵᱷᱟᱨᱵ ᱢᱮᱱᱟᱜᱼᱟ, ᱡᱟᱦᱟᱸ ᱫᱚ ᱢᱤᱫᱴᱟᱝ ᱢᱤᱫᱴᱟᱝ ᱦᱟᱹᱴᱤᱧ ᱵᱚᱱ ᱯᱟᱲᱦᱟᱣ ᱤᱫᱤᱭᱟ ᱯᱚᱨᱮ ᱯᱚᱨᱮ ᱪᱮᱯᱴᱟᱨ ᱨᱮ᱾ ᱢᱟ ᱮᱱᱠᱷᱟᱱ ᱱᱚᱰᱮ ᱫᱚ ᱛᱮᱦᱮᱧ ᱫᱚ ᱱᱚᱰᱮ ᱫᱷᱟᱹᱵᱤᱡ ᱜᱮ᱾